ᱵᱚᱞᱮ ᱯᱩᱨᱟᱹ ᱵᱟᱨ ᱦᱚᱲ ᱛᱮᱠᱤᱱ ᱵᱟᱸᱫᱮᱧ ᱠᱟᱱᱟ, ᱧᱮᱞᱮᱫ ᱜᱮᱭᱟ ᱯᱮ ᱥᱮ? ᱢᱤᱫᱴᱟᱝ ᱫᱚ ᱩᱲᱤᱥᱥᱟ ᱨᱤᱱᱤᱡ, ᱢᱤᱫᱴᱟᱝ ᱫᱚ ᱟᱵᱚ ᱡᱷᱟᱲᱠᱷᱚᱸᱰ ᱨᱤᱱᱤᱡ ᱜᱮ᱾ ᱱᱚᱣᱟ ᱡᱟᱢᱟ ᱯᱩᱨᱟᱹ ᱯᱷᱤᱴᱤᱝ ᱨᱮᱭᱟᱜ ᱠᱟᱱᱟ, ᱢᱤᱫ ᱫᱤᱱ ᱴᱨᱟᱭ ᱞᱮᱫ ᱛᱟᱦᱮᱱᱟ᱾ ᱱᱤᱛᱚᱜ ᱤᱧ ᱢᱤᱱᱟᱹᱧᱟ ᱢᱟᱢᱚ ᱚᱲᱟᱜ ᱨᱮ, ᱟᱨ ᱛᱮᱦᱮᱧ ᱫᱚ ᱱᱚᱝᱠᱟ ᱡᱟᱢᱟ ᱠᱚᱦᱚᱸ ᱵᱟᱹᱧ ᱦᱚᱨᱚᱜ ᱠᱟᱜᱼᱟ, ᱪᱤᱠᱟᱹᱛᱮ ᱢᱤᱫᱴᱟᱝ ᱱᱟᱣᱟ ᱡᱤᱱᱤᱥ ᱞᱩᱠ ᱤᱧ ᱫᱮᱠᱷᱟᱣ ᱯᱮ ᱞᱟᱹᱜᱤᱫ᱾ ᱛᱮᱦᱮᱧ ᱫᱚ ᱵᱩᱰᱷᱤ ᱜᱟᱹᱲᱤ ᱠᱚᱠᱚ ᱟᱥᱮᱱ ᱵᱟᱲᱟ ᱠᱚᱣᱟ, ᱛᱚ ᱚᱱᱠᱟ ᱜᱮ ᱟᱞᱮ ᱦᱚᱸ, ᱢᱚᱛᱞᱚᱵ ᱵᱷᱤᱢ ᱮ ᱢᱮᱛᱟᱹᱧᱟ ᱠᱤ ᱦᱤᱡᱩᱜ ᱢᱮ ᱢᱮᱱᱛᱮ, ᱠᱤ ᱟᱹᱰᱤ ᱤᱱᱴᱟᱨᱮᱥᱴᱤᱝ ᱵᱚᱱ ᱠᱚᱨᱟᱣᱟ, ᱢᱚᱛᱞᱚᱵ ᱠᱤ ᱡᱚᱛᱚ ᱦᱚᱲ ᱠᱚᱥᱴᱤᱭᱩᱢ ᱵᱚᱫᱚᱞ ᱠᱟᱛᱮ ᱵᱚᱱ ᱵᱩᱰᱷᱤ ᱜᱟᱹᱲᱤ ᱵᱚᱱ ᱟᱥᱮᱱ ᱠᱚᱣᱟ᱾ ᱛᱚ ᱚᱱᱠᱟ ᱜᱮ ᱱᱤᱛᱚᱜ ᱯᱨᱤᱯᱟᱨᱮᱥᱚᱱ ᱪᱟᱞᱟᱜ ᱠᱟᱱᱟ ᱚᱱᱛᱮ ᱨᱮ᱾ ᱩᱲᱤᱥᱥᱟ ᱨᱤᱱᱤᱡ ᱵᱟᱹᱦᱩ ᱢᱮᱱᱟᱭᱟ, ᱡᱚ ᱠᱤ ᱤᱧᱮ ᱵᱟᱸᱫᱮᱧ ᱞᱟᱹᱜᱤᱫ ᱦᱟᱸᱜ᱾ ᱤᱧ ᱡᱷᱟᱲᱠᱷᱚᱸᱰ ᱨᱤᱱᱤᱡ ᱠᱚᱲᱟ, ᱩᱲᱤᱥᱥᱟ ᱨᱤᱱᱤᱡ ᱵᱟᱹᱦᱩ ᱤᱧᱮ ᱵᱟᱸᱫᱮᱧ ᱞᱟᱹᱜᱤᱫ ᱦᱟᱸᱜ᱾ ᱵᱷᱤᱢ, ᱧᱮᱞᱮ ᱯᱮ, ᱱᱤᱛᱚᱜ ᱫᱚ ᱪᱮᱫ ᱧᱩᱛᱩᱢ ᱛᱟᱢ ᱪᱮᱫ ᱭᱟ? ᱦᱮᱸ? ᱧᱩᱛᱩᱢ ᱛᱟᱢ ᱪᱮᱫ? ᱟᱵᱮ ᱭᱟ, ᱚᱱᱟ ᱢᱟ ᱵᱟᱹᱧ ᱩᱭᱦᱟᱹᱨ ᱞᱮᱫ ᱫᱚ᱾ ᱧᱩᱛᱩᱢ ᱢᱤᱫᱴᱟᱝ ᱛᱟᱦᱮᱸ ᱫᱚᱨᱠᱟᱨ ᱥᱮ ᱭᱟ᱾ ᱦᱟᱯᱮ, ᱯᱚᱨᱮ ᱛᱤᱧ ᱞᱟᱹᱭᱟ᱾ ᱢᱟ, ᱢᱟ, ᱢᱟ᱾ ᱯᱚᱨᱮ ᱛᱮ, ᱯᱚᱨᱮ ᱛᱮ, ᱯᱚᱨᱮ ᱛᱮ᱾ ᱟᱨ ᱪᱮᱫ ᱞᱮᱠᱟ ᱧᱮᱞᱚᱜ ᱠᱟᱱᱟ ᱠᱟᱹᱡ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱵᱷᱤᱰᱤᱭᱳ ᱵᱮᱱᱟᱣ ᱫᱚ ᱥᱟᱝᱜᱮ᱾ ᱛᱚ ᱟᱹᱰᱤ ᱠᱤᱪᱷᱩ ᱵᱟᱹᱦᱩᱣᱟᱜ ᱰᱨᱮᱥ ᱠᱚ ᱟᱹᱜᱩ ᱟᱠᱟᱫ, ᱚᱱᱟ ᱜᱮ ᱦᱚᱨᱚᱜ ᱦᱩᱭᱩᱜᱼᱟ᱾ ᱟᱹᱰᱤ ᱞᱚᱴᱚᱨ᱾ ᱦᱮᱸ? ᱤᱱᱠᱟᱹ ᱩᱨᱤᱡ ᱜᱮᱭᱟ᱾ ᱱᱚᱰᱮ ᱜᱟᱱᱚᱜ ᱛᱟᱢᱟ ᱥᱮ ᱵᱟᱝᱟ? ᱱᱚᱰᱮᱢ ᱤᱭᱟᱹ ᱟᱨᱚ ᱥᱟᱢᱵᱟᱣ ᱫᱚ ᱯᱟᱥᱮ ᱟᱨᱦᱚᱸ ᱴᱟᱭᱤᱴᱚᱜᱼᱟ ᱦᱟᱸᱜ᱾ ᱟᱢ ᱜᱮᱢ ᱞᱟᱹᱭ ᱫᱚ ᱴᱟᱭᱤᱴ ᱢᱮ ᱡᱟᱹᱥᱛᱤ ᱜᱮ᱾ ᱟᱨ ᱧᱩᱨᱩᱜ ᱛᱟᱢᱟ᱾ ᱟᱨᱚ ᱴᱟᱭᱤᱴᱚᱜᱼᱟ ᱥᱮ ᱦᱟᱸᱜ ᱤᱭᱟᱹ ᱞᱮᱠᱷᱟᱱ ᱫᱚ? ᱦᱳᱭ᱾ ᱚᱱᱠᱟ ᱢᱟᱹᱰᱤ ᱞᱩᱛᱩᱨ ᱦᱚᱸ ᱟᱞᱚᱢ ᱤᱭᱟᱹᱭᱟ᱾ ᱫᱚᱢᱮ ᱥᱟᱭᱟ ᱫᱚ ᱤᱭᱟᱹᱧ ᱫᱚ᱾ ᱪᱮᱫ ᱞᱮᱠᱟ ᱠᱚ ᱨᱟᱠᱟᱵ? ᱩᱨᱤᱡ ᱜᱮ ᱵᱷᱟᱹᱜᱤᱭᱟ ᱵᱟᱸᱫᱮ ᱫᱚ, ᱵᱩᱡᱷᱟᱹᱣ? ᱟᱢ ᱫᱚᱢ ᱮᱱᱮᱡᱼᱟ ᱱᱟᱦᱟᱜ ᱚᱸᱰᱮ᱾ ᱢᱟ, ᱱᱚᱰᱮ ᱫᱚᱢ ᱥᱟᱢᱵᱟᱣ ᱫᱟᱲᱮᱭᱟᱜ ᱠᱟᱱ ᱫᱚ᱾ ᱯᱟᱹᱪᱷᱞᱟᱹ, ᱯᱟᱹᱪᱷᱞᱟᱹ᱾ ᱱᱚᱜᱼᱚ ᱱᱚᱣᱟ ᱥᱤᱞᱟᱹᱭ ᱤᱭᱟᱹ ᱴᱷᱮᱱ ᱤᱭᱟᱹ ᱢᱮ᱾ ᱦᱳᱭ, ᱦᱳᱭ᱾ ᱪᱚᱞᱚ, ᱜᱟᱱ ᱠᱟᱱᱟ ᱵᱷᱟᱭ᱾ ᱠᱟᱹᱡ ᱠᱟᱹᱡ ᱛᱮ ᱡᱚᱛᱚ ᱠᱤᱪᱷᱩ ᱵᱚᱱ ᱥᱟᱡᱟᱜᱼᱟ᱾ ᱢᱟᱱᱮ ᱚᱱᱟ ᱞᱟᱦᱟ ᱦᱚᱸ ᱚᱱᱠᱟ, ᱢᱚᱛᱞᱚᱵ, ᱟᱹᱰᱤ ᱞᱟᱦᱟ ᱫᱚ ᱠᱚᱨᱟᱣ ᱵᱟᱲᱟ ᱦᱩᱭ ᱠᱟᱱ ᱜᱮᱭᱟ ᱱᱚᱝᱠᱟ᱾ ᱢᱟᱱᱮ ᱤᱭᱟᱹ, ᱥᱟᱹᱲᱤ ᱠᱚ ᱵᱟᱸᱫᱮ ᱠᱟᱱ ᱛᱟᱦᱮᱱᱟ, ᱞᱮᱠᱤᱱ ᱩᱱ ᱫᱚ ᱵᱷᱤᱰᱤᱭᱳ ᱠᱚ ᱵᱟᱹᱧ ᱵᱮᱱᱟᱣ ᱛᱟᱦᱮᱱᱟ᱾ ᱞᱮᱠᱤᱱ ᱱᱤᱛᱚᱜ ᱫᱚ ᱯᱷᱟᱨᱥᱴ ᱴᱟᱭᱤᱢ ᱟᱯᱮ ᱠᱚ ᱥᱟᱢᱟᱝ ᱨᱮ ᱪᱮᱫ ᱞᱮᱠᱟ ᱥᱟᱡᱟᱣ ᱦᱩᱭᱩᱜ ᱠᱟᱱᱟ, ᱫᱮᱠᱷᱟᱣ ᱯᱮ ᱦᱟᱸᱜ, ᱯᱩᱨᱟᱹ ᱠᱚᱢᱯᱞᱤᱴ ᱥᱟᱡᱟᱣ ᱠᱟᱛᱮ ᱦᱟᱸᱜ᱾ ᱵᱚᱞᱮ ᱯᱩᱨᱟᱹ ᱵᱟᱨ ᱦᱚᱲ ᱛᱮᱠᱤᱱ ᱵᱟᱸᱫᱮᱧ ᱠᱟᱱᱟ, ᱧᱮᱞᱮᱫ ᱜᱮᱭᱟ ᱯᱮ ᱥᱮ? ᱢᱤᱫᱴᱟᱝ ᱫᱚ ᱩᱲᱤᱥᱥᱟ ᱨᱤᱱᱤᱡ, ᱢᱤᱫᱴᱟᱝ ᱫᱚ ᱟᱵᱚ ᱡᱷᱟᱲᱠᱷᱚᱸᱰ ᱨᱤᱱᱤᱡ ᱜᱮ᱾ ᱢᱚᱛᱞᱚᱵ ᱦᱟᱱᱟ ᱫᱷᱟᱣ ᱦᱚᱸ ᱱᱩᱭ ᱵᱟᱹᱦᱩ ᱜᱮ ᱵᱟᱸᱫᱮ ᱠᱟᱹᱫᱤᱧ ᱛᱟᱦᱮᱱᱟ᱾ ᱵᱟᱝᱟ, ᱱᱚᱜᱼᱚ ᱱᱚᱝᱠᱟ ᱜᱮ ᱵᱟᱢ ᱴᱷᱤᱠᱟᱹᱭᱮᱫᱼᱟ, ᱛᱤᱱᱟᱹᱜ ᱡᱚᱦᱚᱨ ᱧᱚᱜ ᱤᱧ ᱤᱭᱟᱹᱭᱟ᱾ ᱚ ᱦᱚ, ᱦᱳᱭ, ᱦᱟᱱᱛᱮ ᱧᱮᱞ ᱢᱮ᱾ ᱱᱤᱡᱮ ᱛᱮᱦᱚᱸ ᱠᱟᱹᱴᱤᱡ ᱤᱭᱟᱹ ᱧᱚᱜᱚᱜ ᱢᱮ᱾ ᱦᱳᱭ᱾ ᱱᱤᱭᱟᱹ ᱫᱷᱟᱨᱮ ᱴᱷᱤᱠᱚᱜᱼᱟ᱾ ᱟᱫᱚ ᱯᱚᱨᱮᱛᱮ ᱪᱮᱛᱟᱱ ᱨᱟᱠᱟᱵ ᱵᱟᱭ ᱜᱟᱱᱚᱜᱼᱟ ᱦᱟᱸᱜ᱾ ᱜᱟᱱᱚᱜ ᱜᱮᱭᱟ᱾ ᱦᱮᱸ, ᱱᱚᱝᱠᱟ ᱢᱮ᱾ ᱨᱮᱵᱮᱫ ᱛᱟᱢ᱾ ᱨᱮᱵᱮᱫ ᱢᱮ᱾ ᱱᱚᱣᱟ ᱦᱚᱸ ᱱᱚᱰᱮ ᱫᱷᱟᱹᱵᱤᱡ ᱨᱮᱵᱮᱫ ᱟᱹᱜᱩᱭ ᱢᱮ, ᱚᱸᱰᱮ ᱫᱷᱟᱹᱵᱤᱡ ᱫᱚ ᱨᱮᱵᱮᱫ ᱟᱹᱜᱩᱭ ᱢᱮ᱾ ᱛᱟᱦᱮᱱᱟ, ᱤᱧ ᱱᱚᱰᱮ ᱞᱟᱝ ᱤᱭᱟᱹᱭᱟ ᱥᱮ ᱱᱟᱰᱮ ᱞᱟᱝ ᱤᱭᱟᱹᱭᱟ? ᱮᱱᱟ ᱱᱚᱝᱠᱟ ᱛᱮᱜᱮ ᱱᱚᱜᱼᱚᱭ ᱱᱚᱝᱠᱟ᱾ ᱟᱫᱚ ᱥᱚᱢᱟᱱ ᱵᱟᱝ ᱥᱚᱢᱟᱱ ᱠᱟᱱᱟ᱾ ᱟᱧᱪᱟᱨ ᱨᱮᱰᱤ ᱠᱟᱱᱟ ᱱᱤᱛᱚᱜ ᱫᱚ᱾ ᱱᱚᱜᱼᱚᱭ ᱱᱚᱣᱟ ᱱᱟ, ᱱᱚᱜᱼᱚᱭ ᱱᱚᱣᱟ ᱵᱮᱥᱤ ᱠᱟᱱᱟ᱾ ᱥᱟᱭᱟ ᱴᱷᱤᱠ ᱜᱮᱭᱟ ᱥᱮ? ᱱᱚᱜᱼᱚᱭ ᱱᱤᱝᱠᱟᱹ ᱠᱟᱱᱟ᱾ ᱰᱷᱤᱞ ᱜᱮᱢ ᱵᱩᱡᱷᱟᱹᱣᱮᱫᱼᱟ? ᱚᱱᱠᱟ ᱤᱧ ᱛᱮ᱾ ᱟᱪᱪᱷᱟ, ᱩᱨᱤᱡ ᱜᱟᱱᱚᱜ ᱜᱮᱭᱟ, ᱚᱠᱟ ᱫᱷᱟᱨᱮᱢ ᱫᱚᱦᱚ ᱠᱟᱜᱼᱟ, ᱩᱨᱤᱡ ᱜᱟᱱᱚᱜ ᱠᱟᱱᱟ ᱥᱮ? ᱥᱟᱹᱲᱤ ᱫᱚ ᱨᱮᱰᱤ ᱠᱟᱱᱟ, ᱱᱤᱛᱚᱜ ᱠᱟᱹᱡ ᱢᱮᱠᱟᱯ ᱪᱟᱞᱟᱜ ᱠᱟᱱᱟ ᱱᱚᱛᱮ ᱨᱮ᱾ ᱚᱱᱤᱛᱟ ᱴᱩᱰᱩ᱾ ᱵᱟᱭ ᱜᱟᱱᱚᱜ, ᱵᱟᱭ ᱜᱟᱱᱚᱜ, ᱵᱟᱭ ᱜᱟᱱᱚᱜ, ᱵᱟᱭ ᱜᱟᱱᱚᱜ᱾ ᱵᱟᱝᱠᱷᱟᱱ ᱟᱢ ᱫᱚ ᱱᱩᱭ ᱫᱚ᱾ ᱫᱚᱢᱮ ᱦᱟᱹᱥᱩ ᱠᱟᱱᱟ᱾ ᱵᱟᱭ ᱜᱟᱱᱚᱜᱼᱟ᱾ ᱮ, ᱱᱟ, ᱵᱟᱢ ᱧᱮᱞᱮᱜᱼᱟ? ᱦᱳᱭ, ᱱᱟ, ᱛᱤ ᱫᱚᱢᱮ ᱥᱚᱠᱛᱚ ᱛᱟᱭ ᱫᱚ ᱱᱩᱭ ᱫᱚ᱾ ᱮ, ᱫᱚᱢᱮ ᱦᱚᱸ, ᱤᱧ ᱫᱚ ᱮᱴᱟᱜ ᱠᱚᱲᱟ ᱠᱷᱚᱱ ᱫᱚ ᱥᱚᱠᱛᱚ ᱫᱚ ᱵᱟᱹᱱᱩᱜ ᱛᱤᱧᱟ, ᱟᱹᱰᱤ ᱱᱚᱨᱚᱢ ᱛᱤᱧᱟ ᱵᱚᱞᱮ᱾ ᱛᱟᱭᱟ ᱱᱟ᱾ ᱟᱭᱳ ᱜᱚ, ᱟᱭᱳ ᱜᱚ, ᱟᱭᱳ ᱜᱚ, ᱟᱭᱳ ᱜᱚ᱾ ᱦᱟᱹᱥᱩ ᱠᱤᱫᱤᱧᱟ, ᱦᱟᱹᱥᱩ ᱠᱟᱱᱟ᱾ ᱮᱱᱟ ᱢᱟ ᱛᱩᱞ ᱵᱟᱭ ᱛᱩᱞ ᱠᱟᱱᱟ᱾ ᱵᱚᱞᱚ, ᱵᱚᱞᱚ᱾ ᱵᱟᱝ, ᱩᱰᱩᱠ ᱡᱚᱠᱷᱚᱱ ᱟᱨᱚ ᱢᱩᱥᱠᱤᱞᱟ᱾ ᱩᱰᱩᱠ ᱡᱚᱠᱷᱚᱱ ᱟᱨᱚ ᱫᱚᱢᱮ ᱦᱟᱹᱥᱩ ᱠᱟᱱᱟ᱾ ᱵᱟᱝ, ᱩᱰᱩᱠ ᱥᱚᱢᱚᱭ ᱨᱮ ᱩᱰᱩᱠ ᱢᱮᱭᱟ᱾ ᱟᱞᱚᱢ ᱛᱩᱫᱟ, ᱦᱟᱯᱮ᱾ ᱤᱭᱟᱹ ᱟᱢ ᱠᱷᱟᱞᱚᱜᱼᱟ᱾ ᱫᱚᱢᱮ ᱦᱟᱹᱥᱩ ᱠᱤᱫᱤᱧᱟ᱾ ᱦᱟᱯᱮ ᱮᱴᱟᱜ ᱴᱨᱟᱭ᱾ ᱱᱚᱣᱟ ᱴᱷᱤᱠ ᱜᱮᱭᱟ᱾ ᱢᱟᱱᱮ, ᱥᱟᱲᱮ ᱥᱟᱛ᱾ ᱫᱟᱜ ᱩᱛᱟᱹᱨ ᱮᱱᱟ ᱱᱚᱰᱮ᱾ ᱵᱟᱝᱟ, ᱵᱟᱹᱭ ᱵᱟᱹᱭ ᱛᱮ᱾ ᱚᱲᱟᱜ ᱥᱮᱫ ᱨᱮᱜᱮ ᱪᱟᱞᱟᱜ, ᱚᱠᱟ ᱥᱮᱫ ᱯᱮ ᱪᱟᱞᱟᱜᱼᱟ? ᱚᱸᱰᱮ ᱠᱷᱚᱱ ᱚᱠᱟ ᱥᱮᱱ? ᱟᱞᱚ ᱦᱚᱨᱚᱜᱟ᱾ ᱮᱴᱟᱜ, ᱮᱴᱟᱜ᱾ ᱟᱪᱪᱷᱟ, ᱱᱚᱣᱟ ᱯᱟᱥᱟ ᱟᱹᱰᱤ ᱠᱩᱲᱤ ᱞᱮᱠᱟᱢ ᱧᱮᱞ ᱠᱚᱜ ᱫᱚ ᱦᱩᱱᱟᱹᱝ᱾ ᱚ, ᱵᱟᱹᱱᱩᱜ ᱛᱮ ᱞᱩᱛᱩᱨ ᱨᱮ ᱪᱤᱢᱴᱟᱹ ᱵᱟᱹᱱᱩᱜᱼᱟ? ᱪᱤᱢᱴᱟᱹ ᱫᱚ ᱞᱩᱛᱩᱨ ᱠᱟᱹᱴᱤᱡ ᱜᱮᱭᱟ ᱛᱟᱦᱮᱸ ᱠᱟᱱᱟ᱾ ᱵᱟᱥ᱾ ᱚᱱᱟ ᱫᱚ ᱵᱟᱝ᱾ ᱚᱱᱟ ᱫᱚ ᱱᱚᱣᱟ ᱛᱤᱨᱮ, ᱦᱮᱸ? ᱟᱫᱚ ᱡᱚᱡᱚᱢ ᱛᱤ ᱨᱮᱫᱚ ᱪᱮᱫ ᱮᱢ ᱦᱚᱨᱚᱜ ᱛᱮ ᱦᱟᱸᱜ? ᱱᱚᱣᱟ ᱜᱮ ᱦᱚᱨᱚᱜ ᱢᱮ᱾ ᱢᱟᱱᱮ ᱱᱚᱣᱟᱴᱟᱜ ᱚᱱᱟ᱾ ᱤᱱᱟᱹ᱾ ᱪᱮᱫ ᱞᱮᱠᱟ ᱧᱮᱞᱚᱜᱼᱟ? ᱢᱮᱱᱟᱜ ᱠᱚᱜᱮᱭᱟ᱾ ᱚ, ᱱᱚᱜᱼᱚ ᱱᱚᱣᱟ ᱵᱟᱞᱟ ᱦᱚᱨᱚᱜ ᱢᱮ, ᱦᱳᱭ, ᱱᱚᱜᱼᱚ ᱱᱚᱣᱟ ᱦᱚᱨᱚᱜ ᱢᱮ᱾ ᱱᱚᱝᱠᱟ᱾ ᱯᱟᱱ ᱡᱚᱢᱮ ᱞᱟᱹᱜᱤᱫ ᱴᱷᱤᱠᱟᱹ ᱛᱤᱧ᱾ ᱵᱟᱹᱧ ᱜᱟᱱᱟ᱾ ᱴᱷᱤᱠ ᱜᱮᱭᱟ᱾ ᱠᱷᱚᱨᱚᱪᱚᱜ ᱠᱟᱱᱟ᱾ ᱵᱟᱝᱜᱮ᱾ ᱫᱟᱢ, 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 ᱫᱟᱢ᱾ 50 ᱴᱟᱠᱟ ᱜᱟᱱ ᱜᱮ ᱯᱟᱞᱮ᱾ ᱪᱷᱤ, ᱪᱷᱤ, 50 ᱴᱟᱠᱟ ᱛᱮ ᱧᱟᱢᱟ᱾ ᱟᱨ ᱱᱚᱜᱼᱚ ᱱᱚᱰᱮ ᱫᱚ ᱱᱟᱦᱟᱜ ᱱᱚᱜᱼᱚ ᱱᱟᱛᱮ ᱠᱟᱹᱡ ᱦᱟᱸᱜ ᱞᱩᱠ ᱠᱟᱹᱡ ᱤᱭᱟᱹ ᱫᱟᱲᱮ᱾ ᱵᱟᱝ, ᱴᱷᱤᱠ ᱜᱮᱭᱟ᱾ ᱱᱚᱰᱮ ᱫᱚᱠᱚ ᱰᱷᱤᱞᱟᱹᱣ ᱠᱟᱜ ᱴᱷᱤᱠ ᱜᱮᱭᱟ, ᱤᱭᱟᱹ ᱠᱚ, ᱴᱤᱠᱞᱤ ᱠᱚ ᱤᱭᱟᱹ ᱠᱚ ᱞᱟᱜᱟᱣ᱾ ᱱᱚᱰᱮ ᱫᱚ ᱰᱷᱤᱞᱟᱹᱣᱮᱫ ᱛᱟᱭᱟ, ᱱᱚᱰᱮ ᱫᱚ᱾ ᱛᱚ ᱱᱚᱣᱟ ᱤᱧᱟᱹᱜ ᱯᱷᱟᱭᱱᱟᱞ ᱞᱩᱠ ᱠᱟᱱ ᱛᱤᱧᱟᱹ᱾ ᱛᱚ ᱢᱤᱫᱴᱟᱝ ᱥᱤᱱᱮᱢᱮᱴᱤᱠ ᱥᱚᱴ ᱠᱟᱹᱡ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱱᱚᱣᱟ ᱠᱟᱱᱟ ᱥᱮᱱ ᱠᱷᱚᱱ᱾ ᱪᱚᱞᱚ, ᱪᱚᱞᱚ᱾